ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ᱾ ᱟᱨ ᱦᱚᱞᱟᱱᱟᱜ ᱵᱞᱚᱜ ᱨᱮᱢᱟ ᱱᱟᱦᱟᱜ ᱵᱟᱵᱚᱱ ᱟᱹᱜᱩ ᱞᱮᱫᱼᱟ, ᱦᱚᱞᱟ ᱢᱟ ᱵᱟᱵᱚᱱ ᱟᱹᱜᱩ ᱞᱮᱫᱼᱟ᱾ ᱟᱫᱚ ᱛᱮᱦᱮᱧ ᱵᱚᱱ ᱟᱹᱜᱩ ᱠᱟᱜᱼᱟ᱾ ᱛᱮᱦᱮᱧ ᱫᱚ ᱱᱟᱦᱟᱜ ᱯᱟᱨᱴᱤ ᱧᱚᱜ ᱟᱵᱚᱱ᱾ ᱠᱤᱪᱷᱤ ᱜᱟᱱ ᱠᱚᱲᱟ ᱠᱚ ᱵᱟᱡᱟᱨ ᱠᱚ ᱪᱟᱞᱟᱜ ᱠᱟᱱᱟ ᱱᱟᱦᱟᱜ, ᱚᱱᱟ ᱤᱫᱤ ᱛᱮ, ᱟᱫᱚ ᱩᱱᱠᱩᱣᱟᱜ ᱨᱟᱹᱥᱠᱟᱹ ᱤᱫᱤ ᱛᱮᱜᱮ ᱱᱟᱦᱟᱜ ᱯᱟᱨᱴᱤ ᱦᱩᱭᱩᱜ ᱠᱟᱱᱟ᱾ ᱟᱨ ᱥᱤᱯᱤ ᱥᱮᱫ ᱠᱷᱚᱱ ᱵᱚᱱ ᱧᱮᱞᱟ ᱪᱮᱫ ᱞᱮᱠᱟ ᱥᱤᱯᱤ ᱠᱚ ᱦᱩᱭᱩᱜ ᱠᱟᱱᱟ, ᱪᱮᱫ ᱡᱤᱞ ᱠᱟᱱᱟ, ᱚᱱᱟ ᱫᱚ ᱱᱟᱦᱟᱜ ᱤᱥᱤᱱ ᱴᱷᱤᱠ ᱠᱟᱛᱮᱧ ᱞᱟᱹᱭ ᱟᱯᱮ ᱪᱮ ᱱᱤᱛᱚᱜ ᱨᱮ? ᱟᱪᱪᱷᱟ, ᱱᱤᱛᱚᱜ ᱨᱤᱧ ᱞᱟᱹᱭ ᱧᱚᱜ ᱟᱯᱮᱭᱟ᱾ ᱯᱳᱞᱴᱨᱤ ᱡᱤᱞ ᱠᱟᱱᱟ᱾ ᱟᱨ ᱱᱚᱣᱟ ᱫᱚ ᱱᱟᱦᱟᱜ ᱨᱟᱹᱥᱠᱟᱹ ᱛᱮᱠᱚ ᱮᱢᱚᱜ ᱠᱟᱱᱟ᱾ ᱚᱠᱚᱭ ᱠᱚᱲᱟ ᱠᱚ ᱱᱟᱦᱟᱜ ᱠᱚ ᱮᱢ ᱟᱠᱟᱫ, ᱩᱱᱠᱩ ᱱᱟᱦᱟᱜ ᱵᱚᱱ ᱠᱩᱞᱤ ᱠᱚᱣᱟ, ᱩᱱᱠᱩ ᱥᱟᱞᱟᱜ ᱱᱟᱦᱟᱜ ᱵᱚᱱ ᱠᱟᱛᱷᱟᱜᱼᱟ, ᱡᱟᱦᱟᱸᱭ ᱠᱚᱲᱟ ᱠᱚᱠᱚ ᱮᱢ ᱟᱠᱟᱫᱼᱟ᱾ ᱟᱨ ᱪᱚᱞᱚ, ᱥᱤᱯᱤ ᱞᱮᱜᱮ ᱵᱚᱱ, ᱟᱫᱚ ᱚᱱᱟ ᱵᱚᱱ ᱮᱦᱚᱵᱟ, ᱡᱚᱢᱟᱵᱚᱱ, ᱪᱚᱸᱫᱟᱭᱟᱵᱚᱱ, ᱡᱚᱛᱚᱣᱟᱜ ᱵᱚᱱ ᱪᱤᱠᱟᱹᱭᱟ᱾ ᱦᱟᱯᱮ᱾ ᱟᱨ ᱠᱚᱢ ᱫᱷᱟᱨᱟ᱾ ᱛᱟᱭᱚᱢ ᱛᱮ ᱮᱨ ᱜᱟᱱᱚᱜ ᱜᱮᱫᱚ ᱦᱟᱸᱜ ᱵᱟᱠᱷᱟᱱ᱾ ᱦᱚᱸ, ᱦᱚᱸ, ᱦᱩᱭᱩᱜᱼᱟ᱾ ᱦᱳᱭ, ᱠᱟᱛᱷᱟ ᱱᱟᱦᱟᱜ᱾ ᱱᱚᱝᱠᱟ ᱫᱷᱟᱨᱟ ᱩᱥᱩᱞ ᱩᱥᱩᱞ᱾ ᱴᱷᱚᱯᱚᱝ ᱜᱮ ᱠᱩᱞᱤᱭᱮᱢ᱾ ᱥᱤᱯᱤ ᱠᱚᱫᱚ ᱵᱚᱱ ᱥᱤᱯᱤ ᱦᱩᱭ ᱠᱟᱜᱼᱟ᱾ ᱱᱚᱜᱼᱚ ᱱᱚᱝᱠᱟ ᱠᱚᱲᱟ ᱠᱚᱵᱚᱱ ᱥᱮᱴᱮᱨ ᱟᱠᱟᱱᱟ ᱟᱹᱰᱤ ᱥᱟᱸᱜᱮ᱾ ᱟᱨ ᱥᱤᱯᱤ ᱢᱟᱹᱞᱤᱠ ᱫᱚ ᱩᱠᱩᱱ ᱠᱟᱱ ᱫᱚᱠᱚ᱾ ᱢᱤᱫᱴᱤᱡ ᱢᱮᱱᱟᱜᱼᱟ ᱨᱟᱥᱮᱱ ᱫᱟ᱾ ᱟᱨ ᱚᱠᱚᱭ ᱛᱟᱹᱠᱤᱱ ᱠᱤᱱ ᱟᱹᱜᱩ ᱠᱟᱜᱼᱟ, ᱚᱱᱟ ᱫᱚ ᱡᱚᱢ ᱡᱚᱦᱚᱜ ᱜᱮ ᱱᱟᱦᱟᱜ ᱵᱚᱱ ᱠᱟᱛᱷᱟᱜᱼᱟ᱾ ᱚᱠᱚᱭ ᱛᱟᱹᱠᱤᱱ ᱠᱤᱱ ᱢᱟᱜᱟᱣ ᱟᱠᱟᱫ ᱵᱚᱱᱟ ᱱᱚᱣᱟ᱾ ᱩᱱᱠᱩ ᱟᱨᱢᱤ ᱠᱚᱲᱟ ᱦᱮᱡ ᱟᱠᱟᱱ ᱛᱟᱵᱚᱱᱟ᱾ ᱟᱨᱢᱤ ᱠᱚᱲᱟ ᱛᱟᱵᱚᱱ ᱢᱤᱫᱴᱟᱝ ᱢᱟ ᱩᱠᱩ ᱵᱟᱲᱟᱜ ᱠᱟᱱᱟ ᱩᱱ ᱫᱮᱭᱟ ᱥᱮᱫ ᱨᱮ᱾ ᱦᱮᱸ, ᱦᱮᱡ ᱟᱠᱟᱱᱟ ᱨᱟᱸᱪᱤ᱾ ᱨᱟᱸᱪᱤ ᱠᱷᱚᱱ ᱦᱮᱡ ᱟᱠᱟᱱᱟ᱾ ᱱᱤᱭᱟᱹ ᱠᱚ ᱰᱤᱯᱷᱮᱱᱥ ᱨᱮ ᱛᱟᱦᱮᱸ ᱠᱟᱱᱟ᱾ ᱡᱚᱭᱮᱱ ᱟᱠᱟᱫᱼᱟᱭ᱾ ᱤᱥᱤᱱ ᱞᱮᱱᱟ ᱪᱮ ᱵᱟᱝᱟ ᱛᱟᱵᱚᱱ? ᱞᱟᱹᱭ ᱧᱚᱜ ᱟᱠᱚ ᱢᱮ ᱱᱚᱰᱮ᱾ ᱟᱨ ᱠᱟᱹᱴᱤᱡ ᱫᱷᱟᱨᱟ ᱛᱟᱺᱜᱤ ᱢᱟ ᱛᱟᱵᱚᱱ᱾ ᱟᱨ ᱢᱤᱫ ᱰᱚᱸᱰᱮᱠ ᱪᱮ? ᱟᱨ ᱢᱤᱫ ᱰᱚᱸᱰᱮᱠ, ᱟᱨᱫᱷᱟ ᱜᱷᱚᱱᱴᱟ ᱜᱟᱱ᱾ ᱤᱱᱟᱹ ᱠᱷᱟᱱ ᱜᱮ ᱵᱮᱥ ᱞᱮᱠᱟ ᱯᱟᱲᱟᱣᱟᱜᱼᱟ ᱱᱟᱦᱟᱜ᱾ ᱮᱠᱫᱚᱢ᱾ ᱛᱮᱦᱮᱧ ᱟᱨ ᱛᱤᱥ ᱵᱚᱱ ᱯᱟᱨᱟᱵᱚᱜ ᱠᱟᱱᱟ? ᱠᱚᱱᱯᱷᱤᱭᱩᱡᱽ ᱨᱮᱜᱮ ᱢᱮᱱᱟᱜ ᱵᱚᱱᱟ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ ᱱᱟᱜ᱾ ᱱᱤᱭᱟᱹ ᱢᱟ ᱛᱟᱭᱱᱚᱢ ᱢᱟᱲᱟᱝ ᱠᱟᱱᱟ᱾ ᱱᱤᱭᱟᱹ ᱫᱷᱟᱣ ᱛᱟᱭᱱᱚᱢ ᱢᱟᱲᱟᱝ ᱠᱟᱱᱟ᱾ ᱟᱫᱷᱟᱱ ᱠᱚᱫᱚ 13 ᱛᱟᱹᱨᱤᱠᱷ ᱛᱮᱦᱮᱧ ᱦᱚᱸᱠᱚ ᱯᱟᱨᱟᱵᱚᱜ ᱠᱟᱱᱟ ᱟᱨ ᱟᱫᱷᱟᱱ ᱠᱚᱫᱚ ᱜᱟᱯᱟ ᱦᱚᱸᱠᱚ ᱯᱟᱨᱟᱵᱚᱜ ᱠᱟᱱᱟ, ᱢᱟᱱᱮ ᱵᱟᱹᱣᱰᱤ ᱱᱟᱦᱟᱜ᱾ ᱟᱫᱚ ᱟᱞᱮ ᱫᱚ ᱱᱟᱦᱟᱜ ᱚᱱᱠᱟ ᱫᱚ 14 ᱛᱟᱹᱨᱤᱠᱷ ᱞᱮ ᱵᱟᱹᱣᱰᱤᱜ ᱠᱟᱱᱟ᱾ ᱟᱨ ᱚᱠᱟ ᱚᱠᱟ ᱡᱟᱭᱜᱟ ᱠᱚᱨᱮ ᱪᱚ ᱚᱱᱠᱟ 13 ᱛᱟᱹᱨᱤᱠᱷ ᱢᱟᱲᱟᱝ ᱛᱟᱭᱱᱚᱢᱚᱜ ᱠᱟᱱ ᱜᱮᱭᱟ᱾ ᱟᱨ ᱦᱮᱰᱮᱡ ᱠᱚᱫᱚ ᱛᱟᱵᱚᱱ ᱯᱩᱨᱟᱹ ᱦᱮᱰᱮᱡ ᱟᱠᱟᱱᱟ ᱠᱷᱟᱫ ᱠᱷᱟᱫ᱾ ᱠᱷᱟᱹᱞᱤ ᱱᱤᱛᱚᱜ ᱱᱮᱜᱼᱮ ᱱᱤᱭᱟᱹ ᱵᱚᱱ ᱮᱢ ᱠᱮᱫ ᱠᱷᱟᱱ ᱟᱫᱚ ᱱᱟᱦᱟᱜ ᱪᱟᱹᱞᱩᱜᱼᱟ ᱛᱟᱵᱚᱱ᱾ ᱟᱨ ᱛᱮᱦᱮᱧ ᱫᱚ ᱯᱩᱨᱟᱹ ᱱᱚᱜᱼᱚ ᱱᱚᱣᱟ ᱨᱮ ᱩᱛᱟᱹᱨ ᱵᱚᱱ ᱪᱚᱸᱫᱟᱭᱟ ᱴᱩᱠᱩᱡ᱾ ᱢᱟ ᱞᱟᱜᱟᱣ ᱢᱮ ᱫᱷᱟᱱᱤᱭᱟ᱾ ᱫᱷᱟᱱᱤᱭᱟ ᱞᱟᱜᱟᱣ ᱢᱮ, ᱫᱷᱟᱱᱤᱭᱟ᱾ ᱰᱤᱡᱮ ᱞᱮᱠᱟ ᱧᱮᱞᱚᱜ ᱠᱟᱱᱟ ᱪᱮ? ᱱᱚᱣᱟ ᱛᱟᱵᱚᱱ ᱟᱭᱴᱮᱢ ᱛᱟᱵᱚᱱ ᱰᱤᱡᱮ ᱞᱮᱠᱟ ᱧᱮᱞᱚᱜ ᱠᱟᱱᱟ, ᱰᱤᱡᱮ ᱫᱚ ᱵᱟᱝ, ᱯᱳᱞᱴᱨᱤ ᱠᱟᱱᱟ᱾ ᱠᱚᱱᱯᱷᱤᱭᱩᱡᱽ ᱜᱚᱫᱚᱜ ᱜᱮᱭᱟᱢ ᱤᱱᱟᱹᱜ ᱫᱚ ᱰᱤᱡᱮ ᱞᱮᱠᱟ᱾ ᱛᱤᱱᱟᱹᱜ ᱦᱚᱲ ᱟᱵᱚᱱ? ᱱᱚᱰᱮ ᱦᱟᱹᱴᱤᱧ ᱱᱟᱦᱟᱜ ᱪᱟᱹᱞᱩᱜ ᱞᱟᱹᱜᱤᱫ, ᱡᱚᱛᱚᱣᱟᱜ ᱦᱩᱭ ᱟᱠᱟᱱ ᱫᱚ ᱱᱤᱛᱚᱜ ᱦᱟᱹᱴᱤᱧ ᱵᱟᱲᱟ ᱠᱟᱛᱮ ᱟᱫᱚ ᱱᱟᱦᱟᱜ ᱵᱚᱱ ᱡᱚᱢ ᱥᱮᱫ ᱵᱚᱱ ᱞᱟᱦᱟ ᱤᱫᱤᱜᱼᱟ᱾ ᱪᱟᱨ᱾ ᱵᱚᱸᱜᱟ ᱴᱷᱤᱠ ᱠᱮᱜᱼᱟᱢ? ᱪᱚᱞᱚ ᱛᱚᱵᱮ, ᱱᱟᱛᱮ ᱦᱟᱹᱴᱤᱧ ᱪᱟᱹᱞᱩᱭᱮᱱᱟ ᱠᱷᱟᱹᱡᱟᱹᱲᱤ, ᱟᱨ ᱱᱟᱛᱮ ᱫᱚ ᱡᱤᱞ ᱠᱩᱴᱤ, ᱦᱟᱹᱠᱩ ᱠᱩᱴᱤ᱾ ᱤᱫᱤ ᱩᱛᱟᱹᱨ ᱠᱮᱜᱼᱟᱢ? ᱪᱚᱞᱚ, ᱪᱚᱞᱚ, ᱟᱹᱜᱩ᱾ ᱥᱟᱞᱢᱟᱱ ᱠᱷᱟᱱ ᱪᱮᱫ ᱞᱮᱠᱟ? ᱟᱭᱴᱮᱢ ᱵᱩᱡᱷᱟᱹᱜ ᱠᱟᱱᱟ? ᱠᱚᱲᱟ ᱵᱩᱡᱷᱟᱹᱜ ᱠᱟᱱᱟ ᱪᱮ? ᱚᱱᱛᱮ ᱚᱱᱠᱟᱛᱮ ᱟᱹᱰᱤ ᱦᱟᱱᱛᱮ ᱦᱟᱱᱛᱮ ᱠᱚ ᱫᱩᱲᱩᱵ ᱠᱟᱱ ᱛᱚ᱾ ᱪᱮᱫ ᱞᱮᱠᱟ ᱵᱩᱡᱷᱟᱹᱜ ᱠᱟᱱᱟ ᱦᱤᱨᱳ? ᱱᱟᱯᱟᱭ ᱪᱮ? ᱛᱟᱜᱽᱲᱟ ᱜᱮ ᱵᱩᱡᱷᱟᱹᱜ ᱠᱟᱱᱟ ᱪᱮ? ᱟᱹᱰᱤ ᱛᱟᱜᱽᱲᱟ, ᱟᱞᱚᱢ ᱢᱮᱱᱟ᱾ ᱢᱮᱱ ᱫᱚ ᱵᱟᱝᱟ, ᱡᱚᱢ᱾ ᱦᱳᱭ᱾ ᱠᱷᱟᱹᱡᱟᱹᱲᱤ ᱱᱚᱰᱮ, ᱠᱷᱟᱹᱡᱟᱹᱲᱤ, ᱠᱷᱟᱹᱡᱟᱹᱲᱤ᱾ ᱱᱚᱛᱮ ᱟᱨ ᱠᱟᱹᱴᱤᱡ ᱥᱩᱨ ᱧᱚᱜ ᱛᱟᱢ, ᱵᱤᱱᱟᱹ᱾ ᱟᱨ ᱢᱤᱫ ᱫᱷᱟᱣ ᱩᱯᱩᱡ ᱫᱷᱟᱨᱟ᱾ ᱦᱚᱸ, ᱦᱩᱭᱱᱟ, ᱦᱩᱭᱱᱟ᱾ ᱡᱚᱛᱚ ᱦᱚᱲ ᱱᱟᱜ ᱵᱚᱱ ᱡᱚᱢ ᱦᱩᱭ ᱠᱮᱫ ᱛᱮ ᱱᱤᱛᱚᱜ ᱫᱚ ᱚᱲᱟᱜ ᱥᱮᱫ ᱵᱚᱱ ᱪᱟᱞᱟᱣ ᱤᱫᱤᱜᱼᱟ᱾ ᱚᱸᱰᱮ ᱠᱟᱛᱷᱟ ᱦᱚᱸ ᱵᱟᱵᱚ ᱠᱟᱛᱷᱟ ᱫᱟᱲᱮᱭᱟᱫᱟ, ᱦᱚᱨᱚᱵᱚᱨᱚ ᱛᱮ ᱡᱚᱢ ᱵᱟᱲᱟ ᱠᱟᱛᱮ ᱥᱤᱫᱷᱟᱹ ᱵᱚᱱ ᱦᱮᱡ ᱤᱫᱤᱭᱮᱱᱟ ᱛᱚ, ᱚᱱᱟᱛᱮ ᱠᱟᱛᱷᱟ ᱵᱟᱵᱚᱱ ᱠᱟᱛᱷᱟ ᱫᱟᱲᱮᱭᱟᱫᱟ᱾ ᱚᱸᱰᱮ ᱡᱟᱦᱟᱸ ᱠᱤᱱ ᱜᱷᱟᱱᱴᱟᱭᱮᱫ ᱛᱟᱦᱮᱸᱫ, ᱩᱱᱠᱤᱱ ᱠᱤᱱ ᱢᱟᱜᱟᱣ ᱞᱮᱫ ᱛᱟᱦᱮᱸᱫ ᱚᱱᱟ ᱫᱚ, ᱡᱤᱞ ᱫᱚ᱾ ᱟᱨ ᱩᱱᱠᱤᱱᱟᱜ ᱛᱷᱨᱩ ᱛᱮᱜᱮ ᱱᱟᱦᱟᱜ, ᱩᱱᱠᱤᱱ ᱜᱮ ᱱᱟᱦᱟᱜ ᱠᱤᱱ ᱠᱷᱟᱣᱟ ᱠᱮᱫ ᱵᱚᱱᱟ᱾ ᱟᱫᱚ ᱱᱤᱛᱚᱜ ᱫᱚ ᱚᱲᱟᱜ ᱥᱮᱫᱟᱜ ᱠᱟᱹᱢᱤ ᱠᱚ ᱧᱮᱞ ᱦᱩᱭᱩᱜᱼᱟ ᱢᱤᱫ ᱫᱷᱟᱣ᱾ ᱟᱨ ᱛᱮᱦᱮᱧ ᱢᱟ ᱟᱵᱚ ᱢᱟ ᱵᱟᱵᱚᱱ ᱵᱟᱹᱣᱰᱤᱜ ᱠᱟᱱᱟ ᱱᱟᱦᱟᱜ, ᱜᱟᱯᱟ ᱩᱛᱟᱹᱨ᱾ ᱟᱫᱷᱟᱱ ᱫᱚ ᱟᱨᱦᱚᱸ ᱵᱟᱹᱦᱩ ᱛᱟᱠᱚ ᱟᱹᱛᱩ ᱨᱮᱫᱚ ᱛᱮᱦᱮᱧ ᱵᱟᱹᱣᱰᱤ ᱦᱮᱸ ᱪᱮ? ᱟᱨ ᱱᱚᱰᱮ ᱫᱚ ᱱᱟᱦᱟᱜ ᱟᱵᱚ ᱫᱚ 14 ᱛᱟᱹᱨᱤᱠᱷ, ᱜᱟᱯᱟ᱾ ᱟᱨ ᱪᱮᱫ ᱠᱟᱹᱢᱤ ᱠᱚᱵᱚᱱ ᱧᱮᱞᱟ ᱱᱤᱛᱚᱜ ᱫᱚ? ᱯᱚᱛᱟᱣ ᱠᱚᱢ ᱯᱚᱛᱟᱣ ᱦᱩᱭ ᱠᱮᱫ ᱫᱚ ᱪᱮ? ᱟᱨ ᱵᱟᱹᱠᱤ ᱪᱮᱫ ᱵᱟᱹᱠᱤ ᱠᱟᱱᱟ? ᱦᱩᱭᱱᱟ᱾ ᱜᱩᱨᱤᱡ ᱵᱟᱲᱟ᱾ ᱵᱤᱴᱤ ᱛᱟᱠᱚ ᱵᱟᱵᱟ ᱛᱟᱠᱚ ᱠᱚᱫᱚ ᱩᱱᱠᱩ ᱫᱚ ᱡᱷᱚᱨᱟᱰᱤ ᱠᱚ ᱪᱟᱞᱟᱣ ᱟᱠᱟᱱᱟ᱾ ᱪᱮᱫ ᱠᱚᱠᱚ ᱟᱹᱜᱩᱭᱮᱫ ᱠᱟᱱᱟ, ᱦᱮᱡ ᱠᱟᱛᱮ ᱩᱛᱟᱹᱨ ᱩᱱᱠᱩ ᱥᱟᱞᱟᱜ ᱫᱚᱵᱚᱱ ᱠᱟᱛᱷᱟᱜᱼᱟ᱾ ᱪᱮᱫ ᱮᱢ ᱟᱹᱜᱩ ᱠᱮᱫᱼᱟ? ᱟᱢ ᱜᱮᱢ ᱞᱟᱹᱭ᱾ ᱪᱮᱫ ᱮᱢ ᱟᱹᱜᱩ ᱠᱮᱫᱼᱟ? ᱟᱢ ᱜᱮᱢ ᱚ, ᱟᱢ ᱞᱟᱹᱜᱤᱫ ᱫᱚᱛᱚ? ᱦᱮᱸ? ᱞᱟᱹᱭ ᱧᱚᱜ ᱢᱮ᱾ ᱩᱠᱩᱨ ᱫᱮᱠᱷᱟᱭ ᱢᱮ ᱥᱮ᱾ ᱢᱮᱱᱮᱫᱼᱟ ᱵᱟᱝᱜᱮ᱾ ᱚᱠᱚᱭ ᱮᱜᱮᱨᱟ? ᱟᱢ ᱢᱟᱥᱮ ᱫᱮᱠᱷᱟᱭ ᱢᱮ ᱚᱸᱰᱮ ᱠᱷᱚᱱ ᱜᱮ᱾ ᱢᱟ ᱫᱮᱠᱷᱟᱭ ᱧᱚᱜ ᱟᱞᱮ ᱢᱮ᱾ ᱚ ᱦᱚᱸ᱾ ᱚ ᱵᱟᱥ ᱨᱮ᱾ ᱛᱤᱱᱟᱹᱜ ᱛᱮ? ᱦᱮᱸ? ᱢᱮᱱᱟᱭᱟ᱾ ᱠᱟᱛᱷᱟ᱾ ᱛᱤᱱᱟᱹᱜ ᱛᱮ? ᱠᱟᱛᱷᱟ ᱟᱢ᱾ ᱛᱤᱱᱟᱹᱜ ᱪᱚᱝ ᱚᱞ ᱟᱠᱟᱱ ᱵᱟᱹᱧ ᱴᱷᱤᱠᱟᱹᱭᱮᱫ ᱫᱚ᱾ ᱱᱮ᱾ ᱞᱟᱹᱭ ᱢᱮ᱾ ᱦᱚᱸ, ᱚᱱᱮ ᱛᱟᱭ, ᱚᱱᱮ, ᱚᱱᱮ᱾ ᱜᱟᱯᱟ ᱱᱟᱦᱟᱜ ᱦᱚᱨᱚᱜ ᱠᱟᱛᱮ ᱫᱮᱠᱷᱟᱣ ᱢᱮ, ᱦᱳᱭ᱾ ᱜᱟᱢᱪᱷᱟ? ᱢᱟ, ᱜᱟᱢᱪᱷᱟ ᱠᱚ ᱧᱟᱢ ᱠᱟᱜᱼᱟ᱾ ᱜᱟᱢᱪᱷᱟ ᱠᱚᱠᱚ ᱮᱢᱟᱫ ᱫᱟ ᱪᱮ? ᱪᱩᱱᱱᱤ, ᱪᱩᱱᱱᱤ᱾ ᱟᱸᱡᱚᱢ ᱠᱮᱜᱼᱟᱢ? ᱪᱩᱱᱨᱤ᱾ ᱟᱸᱡᱚᱢ ᱠᱮᱜᱼᱟᱢ? ᱟᱸᱡᱚᱢ ᱠᱮᱜᱼᱟᱢ ᱪᱮ? ᱦᱮᱞᱳ᱾ ᱴᱷᱤᱠ ᱨᱚᱲ ᱢᱮ᱾ ᱯᱤᱴᱷᱟᱹᱧ ᱵᱮᱱᱟᱣᱮᱜᱼᱟ, ᱦᱤᱡᱩᱜ ᱢᱮ, ᱯᱤᱴᱷᱟᱹ ᱡᱚᱢ᱾ ᱵᱷᱮᱡᱟ ᱠᱟᱜ ᱢᱮ᱾ ᱵᱷᱮᱡᱟ ᱠᱟᱜ ᱢᱮ᱾ ᱦᱤᱡᱩᱜ ᱢᱮ, ᱯᱤᱴᱷᱟᱹ ᱡᱚᱢ᱾ ᱵᱷᱮᱡᱟ ᱠᱟᱜ ᱢᱮ᱾ ᱵᱷᱮᱡᱟ ᱠᱚᱫᱚ ᱵᱟᱹᱧ ᱵᱷᱮᱡᱟ ᱦᱟᱸᱜ, ᱦᱤᱡᱩᱜ ᱢᱮ ᱛᱟᱲᱟᱢ ᱛᱮ ᱩᱞ ᱵᱩᱴᱟᱹ ᱫᱷᱟᱹᱵᱤᱡ᱾ ᱩᱞ ᱵᱩᱴᱟᱹ ᱫᱷᱟᱹᱵᱤᱡ ᱦᱤᱡᱩᱜ ᱢᱮ᱾ ᱟᱨ ᱪᱤᱠᱟᱹᱢ ᱡᱚᱢᱮᱜᱼᱟ ᱚᱱᱟ ᱯᱷᱳᱱ ᱫᱚ? ᱟᱥ ᱩᱛᱟᱹᱨᱚᱜ ᱠᱟᱱᱟᱭ, ᱯᱷᱳᱱ ᱠᱚᱭ ᱡᱚᱢ ᱩᱛᱟᱹᱨᱮᱜᱼᱟ᱾ ᱪᱮᱫ ᱪᱤᱠᱟᱹ ᱵᱟᱲᱟᱭᱟᱢ? ᱩᱛᱩ ᱠᱚᱧ ᱪᱚᱸᱫᱟ ᱵᱟᱲᱟᱭᱮᱫᱼᱟ᱾ ᱱᱚᱜᱼᱚᱭ ᱫᱚ ᱵᱟᱢ ᱧᱮᱞ ᱧᱟᱢᱮᱜᱼᱟ? ᱱᱚᱜᱼᱚᱭ ᱛᱚ᱾ ᱦᱟᱹᱠᱩᱵᱤ, ᱡᱟᱰᱟ, ᱢᱩᱞᱟᱹ ᱫᱟ, ᱟᱹᱞᱩ, ᱫᱟᱹᱞ, ᱯᱩᱨᱟᱹ ᱵᱚᱱ ᱰᱟᱞᱢᱟᱭᱮᱜᱼᱟ ᱛᱮᱦᱮᱧ ᱫᱚ᱾ ᱪᱮᱫ ᱰᱟᱞᱢᱟᱭᱮᱜᱼᱟ ᱵᱚᱱ? ᱜᱟᱯᱟ᱾ ᱜᱟᱯᱟ ᱵᱚᱱ ᱰᱨᱟᱢᱟᱭᱮᱜᱼᱟ? ᱪᱮᱫ ᱰᱨᱟᱢᱟᱭᱮᱜᱼᱟ ᱵᱚᱱ? ᱪᱮᱫ ᱰᱟᱞᱢᱟᱭᱮᱜᱼᱟ ᱵᱚᱱ? ᱜᱟᱯᱟ ᱤᱭᱟᱹᱭᱮᱜᱼᱟ ᱵᱚᱱ, ᱰᱨᱟᱢᱟ᱾ ᱰᱨᱟᱢᱟᱭᱮᱜᱼᱟ ᱵᱚᱱ ᱜᱟᱯᱟ? ᱜᱟᱯᱟ ᱪᱮᱫ ᱠᱟᱱᱟ ᱜᱟᱯᱟ? ᱜᱟᱯᱟ 14᱾ ᱟᱫᱚ ᱪᱮᱫ ᱠᱟᱱᱟ 14 ᱫᱚ? ᱮᱠᱥᱟᱨᱥᱟᱭᱤᱡᱽ᱾ ᱪᱮᱫ? ᱮᱠᱥᱟᱨᱥᱟᱭᱤᱡᱽ᱾ ᱪᱮᱫ? ᱮᱠᱥᱟᱨᱥᱟᱭᱤᱡᱽ᱾ ᱚᱱᱟ ᱫᱚ ᱵᱟᱝᱟ, ᱜᱟᱯᱟ ᱪᱮᱫ ᱠᱟᱱᱟ? ᱵᱟᱹᱣᱰᱤ᱾ ᱜᱟᱯᱟ ᱵᱟᱹᱣᱰᱤ ᱠᱟᱱ ᱫᱚ, ᱚᱱᱟᱛᱮ ᱱᱟᱦᱟᱜ ᱛᱮᱦᱮᱧ ᱫᱚ ᱯᱩᱨᱟᱹ ᱨᱟᱪᱟ ᱠᱚᱫᱚ ᱯᱩᱨᱟᱹ ᱠᱚ ᱥᱟᱯᱷᱟ ᱟᱠᱟᱜᱼᱟ᱾ ᱢᱟᱱᱮ ᱥᱟᱯᱷᱟ ᱟᱠᱟᱜ ᱠᱚ ᱚᱫᱟ ᱜᱮ, ᱱᱤᱛᱚᱜ ᱟᱹᱭᱩᱵ ᱟᱹᱭᱩᱵ ᱫᱷᱟᱨᱟ ᱠᱚ ᱥᱟᱯᱷᱟ ᱟᱠᱟᱜᱼᱟ᱾ ᱪᱮᱫ ᱪᱤᱠᱟᱹᱭᱟᱢ? ᱜᱩᱨᱤᱡᱮᱜ ᱟᱹᱧ᱾ ᱜᱟᱯᱟ ᱱᱟᱦᱟᱜ ᱯᱟᱨᱟᱵᱚᱜᱼᱟ ᱵᱚ᱾ ᱦᱳᱭ, ᱜᱟᱯᱟ ᱯᱟᱨᱟᱵᱚᱜᱼᱟ᱾ ᱚᱱᱟ ᱠᱷᱟᱹᱛᱤᱨᱤᱧ ᱜᱩᱨᱤᱡᱮᱜᱼᱟ ᱛᱮᱦᱮᱧ᱾ ᱜᱟᱯᱟ ᱫᱚ ᱱᱟᱦᱟᱜ ᱪᱮᱫ? ᱜᱟᱯᱟ ᱪᱮᱫ? ᱦᱳᱭ᱾ ᱥᱟᱠᱨᱟᱛ ᱯᱟᱨᱟᱵᱽ᱾ ᱜᱟᱯᱟ ᱫᱚ ᱪᱮᱫ ᱵᱚ ᱡᱚᱢᱟ? ᱡᱤᱞ ᱯᱟᱯᱟᱜ ᱯᱤᱴᱷᱟᱹᱭᱟᱵᱚᱱ᱾ ᱚᱱᱟ ᱠᱷᱟᱹᱛᱤᱨ ᱛᱮᱦᱮᱧ ᱨᱤᱧ ᱜᱩᱨᱤᱡ ᱠᱟᱜ ᱠᱟᱱᱟ, ᱤᱱᱟᱹ ᱫᱚ ᱜᱟᱯᱟ ᱟᱬᱜᱟᱛ ᱠᱷᱚᱱᱤᱧ ᱯᱤᱴᱷᱟᱹ ᱦᱟᱸᱜ᱾ ᱵᱟᱵᱟ ᱨᱮ, ᱠᱮᱢᱨᱟ ᱟᱠᱟᱫᱤᱧᱟ᱾ ᱜᱟᱯᱟ ᱠᱷᱚᱱ ᱯᱟᱨᱟᱵᱚᱜᱼᱟ ᱞᱮ ᱟᱞᱮ ᱫᱚ᱾ ᱟᱨ ᱪᱮᱫ ᱠᱚ ᱵᱤᱴᱤ ᱫᱮᱠᱷᱟᱣ ᱵᱚᱱᱟ, ᱪᱮᱫ ᱠᱚᱫᱚᱭ ᱞᱟᱹᱭᱟᱫ ᱵᱚᱱᱟ, ᱚᱱᱟ ᱢᱟ ᱵᱞᱚᱜ ᱨᱮᱵᱚᱱ ᱧᱮᱞ ᱠᱮᱫ ᱜᱮᱭᱟ᱾ ᱟᱨ ᱜᱟᱯᱟ ᱱᱟᱦᱟᱜ ᱵᱟᱹᱣᱰᱤ ᱠᱟᱱ ᱫᱚ, ᱮᱱᱠᱷᱟᱱ ᱛᱮᱦᱮᱧ ᱨᱮᱜᱮ ᱯᱩᱨᱟᱹ ᱱᱚᱣᱟ ᱠᱚ ᱛᱟᱵᱚᱱ ᱨᱮᱰᱤ ᱴᱷᱤᱠ ᱠᱟᱜ ᱠᱟᱱᱟ ᱵᱟᱪᱮ? ᱦᱳᱭ᱾ ᱮᱱᱠᱷᱟᱱ ᱜᱟᱯᱟ ᱱᱚᱣᱟ ᱠᱟᱹᱢᱤ ᱟᱞᱚ ᱯᱟᱲᱟᱜ ᱢᱟ, ᱚᱱᱟ ᱤᱫᱤ ᱛᱮ ᱱᱟᱦᱟᱜ ᱛᱮᱦᱮᱧ ᱨᱮ ᱨᱮᱰᱤ ᱴᱷᱤᱠ ᱠᱟᱜ ᱠᱟᱱᱟ ᱠᱤᱱ᱾ ᱦᱳᱭ᱾ ᱟᱨ ᱜᱟᱯᱟ ᱫᱚᱵᱚᱱ ᱪᱮᱫ ᱯᱤᱴᱷᱟᱹᱭᱟ, ᱞᱟᱹᱭ ᱢᱮ? ᱱᱚᱰᱮ ᱵᱚᱱ ᱜᱤᱛᱤᱡᱼᱟ ᱛᱮᱦᱮᱧ ᱫᱚ᱾ ᱦᱮᱸ? ᱦᱮᱸ, ᱟᱫᱚ ᱥᱤᱥᱤ ᱫᱚ ᱚᱸᱰᱮ ᱢᱮ᱾ ᱦᱳᱭ ᱛᱚ, ᱱᱚᱰᱮ ᱵᱟᱹᱛᱤ ᱦᱚᱸ ᱢᱮᱱᱟᱜ ᱜᱮᱭᱟ᱾ ᱱᱚᱰᱮ ᱥᱮ ᱦᱟᱸᱰᱮ? ᱱᱚᱰᱮ, ᱱᱚᱰᱮ ᱥᱮ ᱱᱚᱰᱮ? ᱵᱷᱤᱛᱨᱟᱹ ᱨᱮ᱾ ᱦᱟᱸᱰᱮ ᱵᱟᱭ ᱨᱟᱵᱟᱝᱟ ᱭᱳ, ᱦᱟᱸᱰᱮ ᱫᱚ ᱨᱟᱵᱟᱝᱟ, ᱱᱚᱰᱮ ᱫᱚ ᱵᱟᱭ ᱨᱟᱵᱟᱝᱟ᱾ ᱛᱮᱦᱮᱧᱟᱜ ᱵᱞᱚᱜ ᱫᱚ ᱦᱟᱸᱜ ᱱᱤᱱᱟᱹᱜ ᱜᱮᱵᱚᱱ ᱫᱚᱦᱚᱭᱟ, ᱜᱟᱯᱟ ᱦᱟᱸᱜ ᱵᱞᱚᱜ ᱨᱮᱜᱮ ᱦᱟᱸᱜ ᱵᱚᱱ ᱧᱮᱞᱟ᱾ ᱟᱨ ᱢᱮᱭᱟᱝ ᱠᱷᱟᱱ ᱫᱚ ᱦᱟᱸᱜ, ᱜᱟᱯᱟ ᱧᱤᱫᱟᱹ ᱜᱮ ᱪᱮ? ᱜᱟᱯᱟ ᱧᱤᱫᱟᱹ ᱡᱟᱦᱟᱸ ᱞᱮᱠᱟ ᱟᱸᱜᱟᱜᱼᱟ ᱱᱟᱦᱟᱜ, ᱚᱱᱟ ᱟᱸᱜᱟᱜ ᱫᱚ ᱩᱱ ᱡᱚᱦᱚᱜ ᱩᱜᱷᱨᱟᱹᱣ ᱯᱟᱛᱟ ᱨᱮ ᱱᱟᱦᱟᱜ, ᱟᱫᱚ ᱩᱱ ᱡᱚᱦᱚᱜ ᱜᱮ ᱱᱟᱦᱟᱜ ᱵᱚᱱ ᱵᱚᱞᱚᱱᱟ, ᱧᱮᱞᱟᱵᱚᱱ ᱦᱟᱸᱜ ᱩᱱ ᱡᱚᱦᱚᱜ ᱜᱮ᱾ ᱜᱟᱯᱟ? ᱦᱳᱭ, ᱜᱟᱯᱟ ᱟᱹᱭᱩᱵᱟᱜ ᱜᱮ᱾ ᱦᱳᱭ, ᱜᱟᱯᱟ ᱟᱹᱭᱩᱵ᱾ ᱦᱳᱭ᱾ ᱤᱧ ᱢᱮᱱᱮᱫᱼᱟ ᱛᱮᱦᱮᱧ ᱟᱹᱭᱩᱵ᱾ ᱵᱟᱝ, ᱛᱮᱦᱮᱧ ᱫᱚ ᱵᱟᱝ, ᱛᱮᱦᱮᱧ ᱫᱚ ᱵᱟᱵᱚᱱ ᱵᱟᱹᱣᱰᱤᱜ ᱠᱟᱱ ᱫᱚ ᱟᱵᱚ ᱫᱚ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱛᱚᱵᱮ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱡᱚᱦᱟᱨ᱾ ᱵᱟᱭ ᱵᱟᱭ᱾ ᱵᱟᱭ ᱵᱟᱭ᱾